ᱛᱮᱦᱮᱧ ᱫᱚ ᱱᱚᱣᱟ ᱠᱩᱪᱵᱤᱦᱟᱨ, ᱳᱭᱮᱥᱴ ᱵᱮᱝᱜᱚᱞ ᱠᱩᱪᱵᱤᱦᱟᱨ ᱰᱤᱥᱴᱨᱤᱠᱴ ᱨᱮ ᱦᱚᱲ ᱠᱚ ᱟᱹᱛᱩ ᱠᱟᱱᱟ᱾ ᱱᱚᱣᱟ ᱫᱚ ᱡᱟᱢᱟᱫᱟᱨ ᱵᱳᱥ ᱠᱚ ᱢᱮᱛᱟᱜᱼᱟ᱾ ᱱᱚᱜᱼᱚᱭ ᱵᱚᱱ ᱧᱮᱞᱮᱫ ᱠᱟᱱ ᱦᱟᱱᱮ ᱦᱟᱱᱠᱟᱛᱮ ᱚᱲᱟᱜ, ᱚᱱᱟ ᱠᱚᱫᱚ ᱦᱚᱲ ᱠᱚᱣᱟᱜ ᱚᱲᱟᱜ ᱠᱟᱱ ᱜᱮᱭᱟ᱾ ᱟᱨ ᱱᱚᱣᱟ ᱡᱟᱭᱜᱟ ᱨᱮ ᱵᱟᱹᱲᱛᱤ ᱠᱟᱭᱛᱮ ᱪᱟᱥ ᱟᱵᱟᱫ ᱨᱮᱭᱟᱜ ᱤᱧ ᱞᱟᱹᱭ ᱟᱵᱚᱱᱟ᱾ ᱵᱟᱹᱲᱛᱤ ᱠᱟᱭᱛᱮ ᱫᱚ ᱱᱚᱸᱰᱮ ᱫᱚ ᱛᱷᱟᱢᱟᱠᱩᱨ ᱠᱚ ᱵᱟᱹᱲᱛᱤ ᱠᱚ ᱪᱟᱥᱟ᱾ ᱟᱨ ᱱᱤᱭᱟᱹ ᱦᱟᱹᱞᱤ ᱫᱚ ᱮᱠᱮᱱ ᱛᱷᱟᱢᱟᱠᱩᱨ ᱠᱚᱜᱮ ᱢᱮᱱᱟᱜᱼᱟ, ᱚᱱᱟᱛᱮ ᱛᱷᱟᱢᱟᱠᱩᱨ ᱵᱤᱥᱚᱭ ᱨᱮᱭᱟᱜ ᱜᱮ ᱛᱷᱚᱲᱟᱧ ᱞᱟᱹᱭ ᱧᱚᱜ ᱵᱚᱱᱟ᱾ ᱟᱫᱚ ᱱᱚᱜᱼᱚᱭ ᱵᱚᱱ ᱧᱮᱞᱮᱫ ᱠᱟᱱ ᱱᱚᱜᱼᱚᱭ ᱠᱷᱮᱛ, ᱱᱚᱸᱰᱮ ᱫᱚ ᱛᱷᱟᱢᱟᱠᱩᱨ ᱠᱚ ᱪᱟᱥ ᱞᱮᱫᱟ᱾ ᱟᱨ ᱪᱟᱥ ᱠᱟᱛᱮᱫ ᱱᱤᱛᱚᱜ ᱫᱚᱠᱚ ᱨᱟᱠᱟᱵ ᱠᱮᱫᱟ, ᱥᱟᱠᱟᱢ ᱠᱚ ᱜᱮᱫ ᱠᱮᱫᱟ᱾ ᱟᱨ ᱜᱮᱫ ᱠᱟᱛᱮᱫ ᱱᱚᱣᱟ ᱫᱚ ᱛᱷᱚᱲᱟ ᱫᱤᱱ ᱠᱚ ᱫᱚᱦᱚᱭᱟ᱾ ᱟᱨ ᱡᱟᱦᱟᱸ ᱛᱷᱟᱢᱟᱠᱩᱨ, ᱚᱱᱮ ᱚᱠᱟᱴᱟᱜ ᱫᱚ ᱟᱵᱚ ᱦᱚᱲ ᱥᱚᱢᱟᱡᱽ ᱨᱮᱫᱚ ᱢᱮᱱᱟᱜ ᱪᱩᱱ ᱛᱷᱟᱢᱟᱠᱩᱨ, ᱚᱱᱮ ᱡᱮ ᱜᱩᱸᱰᱟᱹ ᱠᱟᱛᱮᱫ ᱠᱚ ᱡᱚᱢ, ᱚᱱᱟᱴᱟᱜ ᱛᱷᱟᱢᱟᱠᱩᱨ ᱠᱟᱱᱟ᱾ ᱛᱚᱵᱮ ᱪᱮᱫ ᱞᱮᱠᱟ ᱱᱚᱰᱮ ᱚᱱᱟ ᱛᱷᱟᱢᱟᱠᱩᱨ ᱠᱚ ᱵᱮᱱᱟᱣ ᱮᱫᱟ ᱟᱨ ᱨᱚᱦᱚᱭ ᱠᱟᱛᱮᱫ, ᱥᱟᱠᱟᱢ ᱦᱩᱭ ᱠᱟᱛᱮᱫ, ᱜᱮᱫ ᱠᱟᱛᱮᱫ ᱪᱮᱫ ᱞᱮᱠᱟ ᱠᱚ ᱫᱚᱦᱚᱭᱮᱫᱟ, ᱱᱚᱣᱟ ᱵᱟᱵᱚᱛ ᱨᱮ ᱛᱷᱚᱲᱟ ᱜᱟᱱᱤᱧ ᱧᱮᱞ ᱦᱚᱪᱚ ᱵᱮᱱᱟ᱾ ᱯᱮᱲᱟ ᱦᱚᱲ, ᱠᱟᱹᱴᱤᱡ ᱪᱩᱞᱩᱝ ᱧᱮᱞ ᱛᱟᱵᱚᱱ ᱯᱮ᱾ ᱱᱚᱣᱟ ᱫᱚ ᱳᱭᱮᱥᱴ ᱵᱮᱝᱜᱚᱞ ᱡᱟᱢᱟᱫᱟᱨ ᱵᱳᱥ, ᱭᱟᱱᱤ ᱠᱤ ᱠᱩᱪᱵᱤᱦᱟᱨ ᱰᱤᱥᱴᱨᱤᱠᱴ ᱠᱟᱱᱟ᱾ ᱟᱨ ᱱᱚᱰᱮ ᱫᱚ ᱮᱠᱮᱱ ᱟᱵᱚ ᱦᱚᱲ ᱦᱚᱯᱚᱱᱟᱜ ᱟᱹᱛᱩ ᱠᱟᱱᱟ, ᱟᱹᱰᱤ ᱫᱚ ᱵᱟᱝ ᱢᱟᱨᱟᱝᱟ᱾ ᱮᱱ ᱨᱮᱦᱚᱸ ᱱᱚᱰᱮᱱ ᱠᱚ ᱡᱟᱦᱟᱸᱭ, ᱱᱚᱰᱮᱱ ᱠᱚ ᱦᱚᱲ ᱨᱤᱞᱮᱥᱚᱱ ᱥᱮ ᱨᱮᱥᱛᱟ ᱡᱟᱦᱟᱸᱭᱟᱜ ᱟᱠᱚ ᱯᱮᱲᱟ, ᱩᱱᱠᱩ ᱯᱮᱲᱟ ᱠᱚᱫᱚ ᱵᱟᱹᱲᱛᱤ ᱠᱟᱭᱛᱮ ᱱᱚᱰᱮᱱ ᱠᱚᱫᱚ ᱢᱮᱱᱟᱜ ᱠᱚᱣᱟ ᱠᱮᱥᱟᱱᱜᱚᱸᱡᱽ ᱨᱮ ᱟᱨ ᱵᱟᱝᱞᱟᱫᱮᱥ ᱨᱮ ᱟᱨ ᱥᱟᱦᱮᱵᱽᱜᱚᱸᱡᱽ ᱨᱮ᱾ ᱛᱚᱵᱮ ᱱᱚᱰᱮᱱ ᱠᱚᱫᱚ ᱵᱟᱹᱲᱛᱤ ᱠᱟᱭᱛᱮ ᱟᱠᱚᱨᱮᱱ ᱩᱥᱴᱤ ᱜᱩᱥᱴᱤ ᱫᱚ ᱚᱱᱟ ᱠᱚᱨᱮ ᱢᱮᱱᱟᱜ ᱠᱚᱣᱟ᱾ ᱟᱹᱫᱤᱢ ᱡᱩᱜᱽ ᱠᱷᱚᱱ ᱜᱮ ᱱᱩᱠᱩ ᱫᱚ ᱱᱚᱰᱮ ᱠᱚ ᱛᱟᱦᱮᱸ ᱠᱟᱱᱟ ᱟᱨ ᱟᱠᱚ ᱜᱩᱥᱴᱤ ᱨᱮ ᱱᱚᱣᱟ ᱯᱮ ᱯᱩᱱ ᱡᱟᱭᱜᱟ ᱨᱮᱠᱚ ᱦᱟᱹᱴᱤᱧ ᱟᱠᱟᱱᱟ᱾ ᱴᱷᱤᱠ ᱜᱮᱭᱟ, ᱟᱫᱚ ᱱᱤᱛᱚᱜ ᱵᱚᱱ ᱧᱮᱞᱟ, ᱱᱚᱜᱼᱚᱭ ᱵᱚᱱ ᱧᱮᱞᱮᱫ ᱠᱟᱱ ᱱᱚᱣᱟ ᱫᱚ ᱛᱷᱟᱢᱟᱠᱩᱨ ᱜᱚᱰᱟ ᱠᱟᱱᱟ ᱟᱨ ᱥᱟᱠᱟᱢ ᱫᱚ ᱱᱤᱛᱚᱜ ᱫᱚ ᱚᱲᱟᱜ ᱛᱮᱠᱚ ᱟᱫᱮᱨ ᱠᱟᱫᱟ᱾ ᱴᱷᱤᱠ ᱜᱮᱭᱟ, ᱟᱫᱚ ᱚᱱᱟ ᱦᱚᱸᱧ ᱧᱮᱞ ᱦᱚᱪᱚ ᱵᱚᱱᱟ᱾ ᱦᱩᱭᱱᱟ᱾ ᱱᱤᱛᱚᱜ ᱵᱚᱱ ᱧᱮᱞ ᱫᱟᱲᱮᱭᱟᱜ ᱠᱟᱱᱟ ᱱᱚᱜᱼᱚᱭ ᱛᱷᱟᱢᱟᱠᱩᱨ ᱥᱟᱠᱟᱢ᱾ ᱱᱚᱣᱟ ᱛᱷᱟᱢᱟᱠᱩᱨ ᱥᱟᱠᱟᱢ ᱫᱚ ᱱᱚᱜᱼᱚᱭ ᱠᱚ ᱟᱠᱟᱣ ᱠᱟᱜᱼᱟ ᱟᱨ ᱱᱚᱰᱮ ᱫᱚᱠᱚ ᱨᱚᱦᱚᱲ ᱦᱚᱪᱚᱭᱮᱫᱟ᱾ ᱟᱨ ᱱᱚᱣᱟ ᱥᱟᱠᱟᱢ ᱫᱚ ᱥᱤᱛᱩᱝ ᱨᱮᱫᱚ ᱵᱟᱠᱚ ᱟᱠᱟᱭᱟ, ᱩᱢᱩᱞ ᱡᱟᱭᱜᱟ ᱨᱮᱠᱚ ᱟᱠᱟᱭᱟ᱾ ᱟᱨ ᱱᱚᱣᱟ ᱫᱚ ᱢᱚᱡᱽ ᱛᱮ ᱨᱚᱦᱚᱲᱚᱜᱼᱟ, ᱱᱚᱣᱟ ᱨᱮᱭᱟᱜ ᱨᱚᱥ ᱚᱠᱟᱴᱟᱜ ᱛᱟᱦᱮᱱ ᱚᱱᱟ ᱫᱚ ᱵᱟᱨᱦᱮ ᱵᱟᱝ ᱪᱟᱞᱟᱜᱼᱟ, ᱱᱚᱣᱟ ᱨᱮᱜᱮ ᱥᱟᱹᱠᱤᱫᱚᱜᱼᱟ᱾ ᱟᱨ ᱚᱱᱠᱟᱛᱮ ᱛᱷᱟᱢᱟᱠᱩᱨ ᱜᱩᱸᱰᱟᱹ ᱠᱟᱛᱮᱫ ᱥᱮ ᱪᱩᱱ ᱞᱟᱜᱟᱣ ᱠᱟᱛᱮᱫ ᱡᱚᱢ ᱫᱚ ᱟᱹᱰᱤ ᱛᱮᱫ ᱵᱩᱞ ᱵᱩᱞ ᱜᱮ ᱟᱹᱭᱠᱟᱹᱜᱼᱟ᱾ ᱪᱮᱫᱟᱜ ᱱᱚᱜᱼᱚᱭ ᱵᱚᱱ ᱧᱮᱞᱮᱫ ᱠᱟᱱ ᱱᱚᱣᱟ ᱫᱚ ᱛᱷᱟᱢᱟᱠᱩᱨ ᱥᱟᱠᱟᱢ ᱠᱟᱱᱟ᱾ ᱟᱨ ᱱᱚᱰᱮ ᱫᱚ ᱟᱹᱰᱤ ᱥᱟᱸᱜᱮ ᱠᱚ ᱪᱟᱥᱮᱫ ᱛᱮ ᱱᱚᱣᱟ ᱛᱷᱟᱢᱟᱠᱩᱨ ᱫᱚ ᱱᱚᱜᱼᱚ ᱱᱚᱝᱠᱟ ᱠᱚ ᱥᱟᱡᱟᱣ ᱮᱫᱟ, ᱥᱟᱠᱟᱢ ᱟᱹᱜᱩ ᱠᱟᱛᱮ ᱱᱚᱜᱼᱚᱭ ᱵᱟᱵᱮᱨ ᱠᱚ ᱴᱟᱱᱟᱣ ᱠᱟᱜᱼᱟ ᱟᱨ ᱱᱚᱣᱟ ᱵᱟᱵᱮᱨ ᱨᱮ ᱱᱚᱜᱼᱚᱭ ᱠᱚ ᱟᱠᱟᱣ ᱠᱟᱜᱼᱟ᱾ ᱟᱨ ᱚᱱᱠᱟᱜᱮ ᱯᱨᱚᱛᱮᱠ ᱚᱲᱟᱜ ᱨᱮ ᱟᱹᱰᱤ ᱟᱭᱢᱟ ᱟᱭᱢᱟ ᱱᱚᱜᱼᱚ ᱱᱚᱝᱠᱟ ᱠᱚ ᱟᱠᱟ ᱠᱟᱜ ᱠᱟᱱᱟ᱾ ᱟᱫᱚ ᱱᱚᱜᱼᱚᱭ ᱧᱮᱞ ᱛᱟᱵᱚᱱ ᱯᱮ ᱪᱮᱫ ᱞᱮᱠᱟ ᱛᱷᱟᱢᱟᱠᱩᱨ ᱠᱚ ᱥᱟᱡᱟᱣ ᱠᱟᱜᱼᱟ᱾ ᱟᱨ ᱱᱚᱰᱮ ᱮᱥᱠᱟᱨ ᱫᱚ ᱵᱟᱝ, ᱟᱨᱦᱚᱸ ᱚᱲᱟᱜ ᱵᱷᱤᱛᱨᱤ ᱠᱚᱨᱮ ᱢᱮᱱᱟᱜᱼᱟ, ᱚᱱᱟ ᱠᱚᱦᱚᱸᱧ ᱧᱮᱞ ᱦᱚᱪᱚ ᱵᱚᱱᱟ᱾ ᱱᱚᱜᱼᱚᱭ ᱵᱚᱱ ᱧᱮᱞᱮᱫ ᱠᱟᱱ, ᱱᱚᱣᱟ ᱦᱚᱸ ᱛᱷᱟᱢᱟᱠᱩᱨ ᱠᱟᱱ ᱜᱮᱭᱟ᱾ ᱱᱚᱣᱟ ᱚᱲᱟᱜ ᱵᱷᱤᱛᱨᱤ ᱨᱮ ᱱᱩᱱᱟᱹᱜ ᱟᱭᱢᱟ ᱛᱷᱟᱢᱟᱠᱩᱨ ᱢᱮᱱᱟᱜᱼᱟ᱾ ᱱᱚᱣᱟ ᱚᱲᱟᱜ ᱨᱩᱢ ᱱᱤᱛᱚᱜ ᱮᱠᱟ ᱵᱚᱞᱚᱜ ᱜᱮ ᱢᱩᱥᱠᱤᱞ᱾ ᱱᱚᱣᱟ ᱫᱩᱣᱟᱹᱨ ᱠᱷᱚᱱ ᱯᱮᱨᱮᱡ ᱢᱮᱱᱟᱜᱼᱟ᱾ ᱵᱟᱹᱧ ᱨᱚᱲ ᱫᱟᱲᱮᱭᱟᱜ ᱠᱟᱱᱟ, ᱠᱷᱩᱜ ᱠᱷᱩᱜ ᱜᱤᱧ ᱟᱹᱭᱠᱟᱹᱣ ᱮᱫᱟ᱾ ᱟᱹᱰᱤ ᱨᱟᱸᱜᱟᱣ ᱥᱚ ᱠᱟᱱᱟ ᱛᱷᱟᱢᱟᱠᱩᱨ, ᱛᱷᱟᱢᱟᱠᱩᱨ ᱜᱮ, ᱚᱱᱟᱛᱮ ᱟᱹᱪᱷᱤᱢ ᱥᱟᱱᱟᱭᱤᱫᱤᱧ ᱠᱟᱱᱟ᱾ ᱟᱫᱚ ᱱᱚᱝᱠᱟ ᱠᱚ ᱥᱟᱡᱟᱣ ᱠᱟᱜ ᱠᱟᱱᱟ, ᱧᱮᱞ ᱛᱟᱵᱚᱱ ᱯᱮ᱾ ᱱᱚᱜᱼᱚᱭ ᱵᱷᱤᱛᱨᱤ ᱯᱮᱨᱮᱡ ᱜᱮᱭᱟ ᱮᱠᱫᱚᱢ ᱛᱷᱟᱢᱟᱠᱩᱨ ᱛᱮ, ᱛᱷᱟᱢᱟᱠᱩᱨ ᱛᱮ ᱯᱮᱨᱮᱡ ᱜᱮᱭᱟ ᱵᱷᱤᱛᱨᱤ ᱥᱮᱫ᱾ ᱟᱨ ᱱᱚᱜᱼᱚᱱᱛᱮ ᱪᱮᱛᱟᱱ ᱥᱮᱫ ᱦᱚᱸᱵᱚᱱ ᱧᱮᱞ ᱫᱟᱲᱮᱭᱟᱜᱼᱟ᱾ ᱱᱚᱜᱼᱚᱭ ᱱᱚᱣᱟ ᱚᱴᱟᱜ ᱠᱟᱛᱮᱧ ᱧᱮᱞ ᱦᱚᱪᱚᱭᱮᱫ ᱵᱚᱱ ᱠᱟᱱᱟ, ᱦᱟᱱᱮ ᱛᱷᱟᱢᱟᱠᱩᱨ ᱛᱮ ᱯᱮᱨᱮᱡ ᱟᱠᱟᱱᱟ᱾ ᱛᱚᱵᱮ ᱛᱷᱟᱢᱟᱠᱩᱨ ᱫᱚ ᱱᱚᱜᱼᱚ ᱱᱚᱝᱠᱟ ᱠᱚ ᱥᱟᱡᱟᱣᱟ᱾ ᱟᱨ ᱱᱚᱝᱠᱟ ᱥᱟᱡᱟᱣ ᱠᱟᱛᱮ, ᱫᱚᱦᱚ ᱠᱟᱛᱮ, ᱱᱚᱣᱟ ᱫᱚ ᱵᱟᱱᱰᱮᱞ ᱦᱤᱥᱟᱹᱵ, ᱵᱟᱱᱰᱮᱞ ᱠᱚ ᱵᱮᱱᱟᱣᱟ 5 ᱠᱮᱡᱤ ᱨᱮᱭᱟᱜ ᱟᱨ ᱢᱟᱨᱠᱮᱴ ᱨᱮᱠᱚ ᱟᱹᱠᱷᱨᱤᱧᱟ᱾ ᱦᱩᱭ ᱫᱟᱲᱮᱭᱟᱜᱼᱟ ᱮᱴᱟᱜ ᱮᱴᱟᱜ ᱡᱟᱭᱜᱟ ᱨᱮ ᱟᱭᱢᱟ ᱟᱭᱢᱟ ᱫᱟᱢ ᱦᱩᱭᱩᱜ ᱠᱟᱱᱟ, ᱢᱮᱱᱠᱷᱟᱱ ᱱᱚᱰᱮ ᱫᱚ ᱯᱮᱲᱟ ᱦᱚᱲ ᱟᱹᱰᱤ ᱠᱚᱢ ᱜᱮᱭᱟ, ᱵᱩᱡᱷᱟᱹᱣ᱾ ᱚᱱᱟᱛᱮ ᱵᱟᱝ ᱪᱤᱠᱟᱹᱣ ᱠᱟᱱᱟ, ᱟᱨᱵᱚᱱ ᱧᱮᱞ ᱤᱫᱤᱭᱟ, ᱟᱨᱦᱚᱸᱧ ᱞᱟᱹᱭ ᱟᱵᱚᱱᱟ᱾ ᱦᱩᱭ ᱫᱟᱲᱮᱭᱟᱜᱼᱟ ᱯᱟᱹᱛᱭᱟᱹᱜ ᱟᱯᱮ ᱵᱟᱯᱮ ᱯᱟᱹᱛᱭᱟᱹᱜᱼᱟ ᱡᱮ ᱱᱚᱣᱟ ᱮᱨᱤᱭᱟ ᱨᱮ ᱟᱵᱚ ᱦᱚᱲ ᱠᱟᱱᱟ ᱠᱚ ᱢᱮᱱ ᱠᱟᱛᱮ ᱯᱟᱥᱮ ᱵᱟᱯᱮ ᱯᱟᱹᱛᱭᱟᱹᱜᱼᱟ᱾ ᱟᱪᱪᱷᱟ, ᱱᱚᱣᱟ ᱚᱲᱟᱜ ᱨᱮ ᱱᱚᱜᱼᱚᱭ ᱵᱚᱱ ᱧᱮᱞ ᱫᱟᱲᱮᱭᱟᱜ ᱠᱟᱱ, ᱱᱚᱜᱼᱚᱭ ᱱᱚᱣᱟ ᱫᱚ ᱛᱩᱢᱫᱟᱜ ᱠᱟᱱᱟ, ᱛᱩᱢᱫᱟᱜ ᱠᱟᱱᱟ᱾ ᱱᱤᱛᱚᱜ ᱫᱚ ᱱᱟᱣᱟ ᱠᱚ ᱠᱤᱨᱤᱧ ᱠᱮᱫ ᱛᱮ ᱱᱚᱣᱟ ᱫᱚ ᱢᱟᱨᱮᱭᱟᱜ ᱠᱟᱱᱛᱮ ᱱᱤᱛᱚᱜ ᱫᱚ ᱰᱷᱤᱞᱟᱹᱣ ᱟᱠᱟᱱᱟ, ᱢᱮᱱᱠᱷᱟᱱ ᱱᱚᱜᱼᱚᱭ ᱢᱮᱱᱟᱜ ᱛᱟᱠᱚᱣᱟ ᱱᱚᱰᱮᱱ ᱠᱚ ᱦᱚᱲᱟᱜ ᱥᱟᱡᱟᱣ᱾ ᱱᱤᱭᱟᱹ ᱮᱥᱠᱟᱨ ᱫᱚ ᱵᱟᱝ, ᱱᱚᱣᱟ ᱨᱮᱭᱟᱜ ᱡᱚᱲᱟ ᱛᱮᱫ ᱦᱚᱸ ᱦᱟᱱᱟ ᱟᱲᱮ ᱨᱮ ᱢᱮᱱᱟᱜᱼᱟ᱾ ᱱᱚᱜᱼᱚᱭ ᱚᱱᱟᱛᱮ ᱱᱚᱣᱟ ᱫᱚ ᱟᱵᱚ ᱥᱟᱱᱛᱟᱞ ᱠᱚᱣᱟᱜ ᱜᱷᱟᱨᱚᱸᱡᱽ ᱠᱟᱱ ᱜᱮᱭᱟ᱾ ᱳᱭᱮᱥᱴ ᱵᱮᱝᱜᱚᱞ ᱠᱩᱪᱵᱤᱦᱟᱨ ᱰᱤᱥᱴᱨᱤᱠᱴ, ᱡᱟᱢᱟᱫᱟᱨ ᱵᱷᱳᱥ ᱟᱛᱳ ᱠᱟᱱᱟ᱾ ᱴᱷᱤᱠ ᱜᱮᱭᱟ, ᱴᱷᱤᱠ ᱜᱮᱭᱟ᱾ ᱱᱚᱜᱼᱚᱭ ᱛᱷᱟᱢᱟᱠᱩᱨ ᱧᱮᱞ ᱠᱮᱫᱟ ᱵᱚᱱ᱾ ᱛᱚᱵᱮ ᱫᱤᱥᱟᱹᱭ ᱛᱟᱵᱚᱱ ᱯᱮ, ᱳᱭᱮᱥᱴ ᱵᱮᱝᱜᱚᱞ, ᱚᱠᱟ ᱫᱚ ᱳᱭᱮᱥᱴ ᱵᱮᱝᱜᱚᱞ ᱠᱟᱱ, ᱳᱭᱮᱥᱴ ᱵᱮᱝᱜᱚᱞ ᱠᱩᱪᱵᱤᱦᱟᱨ ᱰᱤᱥᱴᱨᱤᱠᱴ, ᱡᱟᱦᱟᱸ ᱫᱚ ᱢᱮᱱᱟᱜᱼᱟ ᱴᱟᱣᱩᱱ ᱟᱨ ᱢᱤᱫᱴᱮᱱ ᱫᱤᱱᱦᱟᱴᱟ᱾ ᱛᱚ ᱚᱱᱟ ᱮᱨᱤᱭᱟ ᱨᱮᱫᱚ ᱵᱟᱹᱲᱛᱤ ᱠᱟᱭᱛᱮ ᱛᱷᱟᱢᱟᱠᱩᱨ ᱫᱚ ᱟᱹᱰᱤ ᱡᱳᱨ ᱜᱮᱠᱚ ᱪᱟᱥᱟ᱾ ᱟᱨ ᱟᱹᱰᱤ ᱟᱸᱴ ᱥᱚ ᱠᱟᱱᱟ ᱯᱮᱲᱟ ᱦᱚᱲ᱾ ᱤᱧ ᱦᱚᱸ ᱱᱚᱣᱟ ᱟᱹᱪᱷᱟᱹᱢ ᱟᱹᱪᱷᱟᱹᱢ ᱤᱧ ᱟᱹᱭᱠᱟᱹᱣ ᱮᱫᱟ ᱡᱮ ᱢᱚᱡᱽ ᱛᱤᱧ ᱞᱟᱹᱭ ᱯᱮᱭᱟ, ᱢᱮᱱᱠᱷᱟᱱ ᱱᱩᱱᱟᱹᱜ ᱜᱮ ᱛᱟᱹᱯᱤᱥᱟ ᱱᱚᱣᱟ ᱛᱷᱟᱢᱟᱠᱩᱨ᱾ ᱱᱚᱰᱮ ᱚᱠᱟᱴᱟᱜ ᱠᱚ ᱵᱮᱱᱟᱣᱮᱫ ᱠᱟᱱ ᱥᱮ ᱱᱚᱰᱮ ᱠᱚ ᱪᱟᱥᱮᱫ ᱠᱟᱱ, ᱱᱩᱱᱟᱹᱜ ᱛᱟᱹᱯᱤᱥ ᱛᱷᱟᱢᱟᱠᱩᱨ ᱠᱟᱱᱟ᱾ ᱟᱨ ᱡᱟᱦᱟᱸ ᱫᱚ ᱵᱟᱨᱦᱮ ᱫᱤᱥᱚᱢ ᱨᱮ ᱟᱵᱚ ᱠᱤᱨᱤᱧ ᱛᱮᱵᱚᱱ ᱧᱟᱢᱮᱫ ᱠᱟᱱ, ᱚᱱᱟ ᱫᱚ 2 ᱱᱚᱢᱵᱚᱨ ᱜᱮ ᱛᱟᱦᱮᱱ ᱠᱟᱱᱛᱮ ᱚᱱᱟ ᱫᱚ ᱥᱚ ᱦᱚᱸ ᱠᱚᱢ ᱜᱮ ᱥᱚᱣᱟ᱾ ᱛᱚᱵᱮ ᱱᱚᱣᱟ ᱠᱚᱨᱮ ᱡᱟᱦᱟᱸᱭ ᱡᱩᱫᱤ ᱟᱹᱱᱟᱹᱲᱤ ᱦᱚᱲᱮ ᱦᱮᱡ ᱞᱮᱱᱠᱷᱟᱱ ᱟᱨ ᱡᱟᱦᱟᱸ ᱨᱮ ᱛᱷᱟᱢᱟᱠᱩᱨ ᱡᱩᱫᱤ ᱱᱚᱝᱠᱟ ᱠᱚ ᱟᱠᱟᱣ ᱠᱟᱜ ᱠᱷᱟᱱ, ᱛᱚᱵᱮ ᱮᱠᱟᱭ ᱢᱟᱸᱫᱟᱜ ᱜᱮᱭᱟᱭ, ᱠᱷᱟᱹᱴᱤ ᱛᱮ ᱢᱟᱸᱫᱟᱜ ᱜᱮᱭᱟ᱾ ᱟᱫᱚ ᱚᱱᱟᱛᱮ ᱤᱧ ᱦᱚᱸ ᱢᱟᱸᱫᱟ ᱢᱟᱸᱫᱟᱧ ᱟᱹᱭᱠᱟᱹᱣ ᱮᱫᱟ, ᱠᱷᱩᱜ ᱠᱷᱩᱜ ᱤᱧ ᱟᱹᱭᱠᱟᱹᱣ ᱮᱫᱟ᱾ ᱱᱤᱛᱚᱜ ᱟᱹᱰᱤ ᱜᱷᱟᱹᱲᱤᱡ ᱵᱟᱝ ᱨᱚᱲ ᱥᱟᱱᱟᱭᱮᱫᱤᱧᱟ᱾ ᱛᱷᱟᱢᱟᱠᱩᱨ ᱵᱟᱵᱚᱫ ᱨᱮ ᱱᱤᱭᱟᱹ ᱫᱤᱥᱟᱹᱭ ᱛᱟᱵᱚᱱ ᱯᱮ, ᱳᱭᱮᱥᱴ ᱵᱮᱝᱜᱚᱞ, ᱠᱩᱪᱵᱤᱦᱟᱨ ᱰᱤᱥᱴᱨᱤᱠᱴ, ᱫᱤᱱᱦᱟᱴᱟ, ᱡᱟᱢᱟᱫᱟᱨ ᱵᱳᱥ ᱨᱮᱫᱚ ᱟᱵᱚ ᱦᱚᱲ ᱡᱟᱹᱛ ᱢᱮᱱᱟᱜ ᱠᱚᱣᱟ᱾ ᱟᱨ ᱩᱱᱠᱩ ᱟᱨ ᱚᱱᱟ ᱟᱰᱮ ᱯᱟᱥᱮ ᱨᱮ ᱫᱤᱠᱩ ᱡᱟᱹᱛ ᱠᱚᱦᱚᱸ ᱛᱷᱟᱢᱟᱠᱩᱨ ᱫᱚ ᱟᱹᱰᱤ ᱜᱮᱠᱚ ᱪᱟᱥ ᱮᱫᱟ᱾ ᱟᱨ ᱱᱚᱜᱼᱚᱭ ᱤᱧ ᱧᱮᱞ ᱦᱚᱪᱚ ᱠᱮᱫ ᱵᱚᱱᱟ, ᱱᱚᱣᱟ ᱫᱚ ᱛᱷᱟᱢᱟᱠᱩᱨ ᱥᱟᱠᱟᱢ ᱠᱟᱱᱟ᱾ ᱴᱷᱤᱠ ᱜᱮᱭᱟ ᱯᱮᱲᱟ ᱦᱚᱲ, ᱛᱮᱦᱮᱧ ᱫᱚ ᱤᱱᱟᱹᱜ ᱜᱮ᱾ ᱟᱨᱦᱚᱸ ᱮᱴᱟᱜ ᱥᱚᱢᱚᱭ ᱦᱟᱸᱜ ᱤᱧ ᱞᱟᱹᱭ ᱟᱯᱮᱭᱟ, ᱟᱨᱦᱚᱸ ᱮᱴᱟᱜ ᱡᱤᱱᱤᱥ ᱠᱚᱧ ᱩᱫᱩᱜ ᱫᱟᱲᱮᱭᱟᱯᱮᱭᱟ᱾ ᱴᱷᱤᱠ ᱜᱮᱭᱟ, ᱢᱟ ᱛᱚᱵᱮ ᱡᱚᱦᱟᱨ᱾